ᱟᱨ ᱡᱟᱦᱟᱸᱭᱟᱜ ᱴᱟᱭᱴᱮᱞ ᱢᱮᱱᱟᱜᱼᱟ ᱠᱤ ᱨᱮᱯ ᱫᱚ ᱵᱟᱭ ᱪᱟᱵᱟᱜᱼᱟ, ᱱᱚᱣᱟᱴᱟᱜ আদিবাসী ছাত্রীকে গণধর্ষণের অভিযোগে গ্রেপ্তার করা হয়েছে চারজনকে এবং এই ঘটনায় চার যুবককে কিন্তু ইতিমধ্যেই আদালতে পেশ করা হয়েছে। ᱡᱟᱦᱟᱸᱭ ᱦᱚᱲ ᱥᱮᱛᱟᱜ ᱟᱹᱭᱩᱵ ᱠᱟᱹᱴᱤᱡ ᱠᱟᱹᱴᱤᱡ ᱡᱤᱱᱤᱥ ᱛᱟᱢ ᱟᱹᱰᱤ ᱦᱟᱢᱟᱞ ᱛᱟᱢ, ᱩᱞ ᱵᱮᱞᱮ ᱦᱚᱲᱢᱚ ᱟᱢᱟᱜ ᱵᱟᱲᱜᱮ ᱞᱟᱛᱟᱨ ᱨᱮ ᱥᱟᱸᱜᱟᱛ ᱞᱮᱠᱟᱱ ᱰᱚᱵᱚᱞ ᱢᱤᱱᱤᱝ ᱥᱮᱨᱮᱧ ᱮ ᱟᱸᱡᱚᱢᱟᱭ, ᱩᱱᱤ ᱴᱷᱮᱱ ᱫᱚ ᱨᱮᱯ ᱫᱚ ᱱᱚᱨᱢᱟᱞ ᱡᱤᱱᱤᱥ ᱜᱮ ᱠᱟᱱᱟ᱾ দেখো দীপ, গতকাল গভীর রাতে এই ঘটনাটি ঘটেছে দক্ষিণ দিনাজপুর জেলার বংশিয়ারি থানা এলাকায়। সেখানকার যে স্থানীয় তৃণমূলের বুথ সভাপতি, তার ছেলের বিরুদ্ধেই কিন্তু অভিযোগ। ওই এলাকার একটি ক্লাস 5-এর মেয়ে, যে আদিবাসী সম্প্রদায়ের, সে তার সঙ্গে কিন্তু এই ধর্ষণের ঘটনা ঘটে এবং তাকে মেরে ফেলার জন্য তাকে সব রকম চেষ্টা করে। ᱱᱤᱛ ᱠᱤᱪᱷᱩ ᱫᱤᱱ ᱠᱷᱚᱱᱟᱜ ᱱᱚᱝᱠᱟᱱ ᱱᱚᱝᱠᱟᱱ ᱜᱷᱚᱴᱚᱱᱟ ᱥᱟᱢᱟᱝ ᱨᱮ ᱦᱤᱡᱩᱜ ᱠᱟᱱᱟ, ᱡᱟᱦᱟᱸ ᱫᱚᱵᱚᱱ ᱧᱮᱞ ᱫᱟᱲᱮᱭᱟᱜ ᱠᱟᱱᱟ ᱡᱮ ᱥᱟᱱᱛᱟᱲ ᱠᱩᱲᱤ ᱜᱤᱫᱟᱹᱨ ᱪᱮᱛᱟᱱ ᱨᱮ ᱱᱟᱦᱟᱪᱟᱨ ᱵᱟᱹᱲᱛᱤ ᱤᱫᱤᱜ ᱠᱟᱱᱟ᱾ ᱠᱤᱪᱷᱩ ᱫᱤᱱ ᱞᱟᱦᱟ ᱨᱮᱱᱟᱜ ᱜᱷᱚᱴᱚᱱᱟ, ᱡᱟᱦᱟᱸ ᱫᱚ ᱵᱚᱨᱫᱷᱚᱢᱟᱱ ᱨᱮᱱᱟᱜ ᱜᱷᱚᱴᱚᱱᱟ ᱠᱟᱱᱟ, ᱢᱤᱫᱴᱟᱝ ᱥᱟᱱᱛᱟᱲ ᱠᱩᱲᱤ ᱜᱤᱫᱟᱹᱨ ᱦᱚᱴᱚᱜ ᱜᱮᱫ ᱠᱟᱛᱮ ᱠᱚ ᱪᱟᱯᱟᱫ ᱜᱤᱰᱤ ᱠᱮᱫᱮᱭᱟ᱾ ᱚᱱᱟ ᱥᱟᱶᱛᱮ ᱱᱤᱛ ᱱᱚᱝᱠᱟᱱᱟᱜ ᱜᱷᱚᱴᱚᱱᱟ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ 11 ᱵᱚᱪᱷᱚᱨ ᱨᱤᱱᱤᱡ ᱠᱩᱲᱤ ᱜᱤᱫᱽᱨᱟᱹ, ᱠᱞᱟᱥ 5 ᱨᱤᱱᱤᱡ ᱠᱩᱲᱤ ᱜᱤᱫᱽᱨᱟᱹ, ᱡᱟᱦᱟᱸᱭ ᱫᱚ ᱢᱤᱫᱴᱟᱝ ᱴᱤᱮᱢᱥᱤ ᱨᱤᱱᱤᱡ ᱡᱟᱦᱟᱸᱭ ᱱᱮᱛᱟ ᱢᱮᱱᱟᱭᱟ, ᱩᱱᱤ ᱠᱚᱲᱟ ᱜᱤᱫᱽᱨᱟᱹ, ᱩᱱᱤ ᱥᱟᱶᱛᱮ ᱱᱟᱦᱟᱪᱟᱨ ᱠᱟᱛᱮᱫ ᱦᱚᱴᱚᱜ ᱨᱮ ᱯᱷᱟᱸᱥᱤ ᱜᱚᱡ ᱠᱟᱛᱮᱫ ᱜᱚᱡ ᱨᱮᱱᱟᱜ ᱥᱚᱲᱚᱡᱚᱱᱛᱨᱚᱭ ᱪᱟᱹᱞᱩᱭᱮᱫ ᱛᱟᱦᱮᱸᱫ᱾ ᱮᱱᱛᱮ ᱠᱷᱟᱱ ᱩᱱᱤ ᱠᱩᱲᱤ ᱜᱤᱫᱽᱨᱟᱹ ᱡᱟᱦᱟᱸ ᱞᱮᱠᱟᱛᱮ ᱵᱟᱧᱪᱟᱣ ᱟᱠᱟᱱᱟᱭ᱾ ᱚᱱᱟ ᱞᱟᱦᱟ ᱨᱮᱱᱟᱜ ᱜᱷᱚᱴᱚᱱᱟ ᱱᱚᱝᱠᱟᱱᱟᱜ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱢᱤᱫᱴᱟᱝ ᱥᱟᱱᱛᱟᱲ ᱠᱩᱲᱤ ᱜᱤᱫᱟᱹᱨ ᱠᱟᱱᱟᱭ, ᱯᱩᱱ ᱦᱚᱲ ᱠᱚᱲᱟ ᱜᱤᱫᱟᱹᱨ ᱛᱮ ᱩᱱᱤ ᱥᱟᱞᱟᱜ ᱱᱟᱦᱟᱪᱟᱨ ᱨᱮᱱᱟᱜ ᱠᱚ ᱪᱮᱥᱴᱟ ᱠᱮᱫᱟ ᱥᱮ ᱱᱟᱦᱟᱪᱟᱨ ᱠᱮᱫᱮᱭᱟ ᱠᱚ ᱢᱤᱫᱴᱟᱝ ᱠᱩᱲᱤ ᱜᱤᱫᱟᱹᱨ᱾ ᱱᱤᱛᱚᱜ ᱡᱟᱦᱟᱸ ᱞᱮᱠᱟ ᱜᱷᱚᱴᱚᱱᱟ ᱵᱚᱱ ᱧᱮᱞ ᱮᱫᱟ, ᱡᱟᱦᱟᱸ ᱞᱮᱠᱟ ᱜᱷᱚᱴᱚᱱᱟ ᱥᱟᱢᱟᱝ ᱠᱚᱨᱮ ᱦᱤᱡᱩᱜ ᱠᱟᱱᱟ, ᱮᱱᱠᱷᱟᱱ ᱱᱚᱣᱟ ᱠᱚ ᱤᱫᱤ ᱠᱟᱛᱮ ᱫᱚᱢᱮ ᱛᱮᱫ ᱜᱮ ᱪᱚᱨᱪᱟ ᱪᱟᱞᱟᱜ ᱠᱟᱱᱟ᱾ ᱡᱟᱦᱟᱸ ᱞᱮᱠᱟ ᱫᱚᱵᱚᱱ ᱵᱟᱲᱟᱭ ᱜᱮᱭᱟ, ᱡᱟᱦᱟᱸ ᱜᱷᱚᱴᱚᱱᱟ ᱤᱫᱤ ᱠᱟᱛᱮ ᱱᱤᱛ ᱛᱳᱞᱯᱟᱲ ᱪᱟᱹᱞᱩ ᱟᱠᱟᱱᱟ, ᱡᱟᱦᱟᱸ ᱞᱮᱠᱟ ᱫᱚ ᱠᱳᱞᱠᱟᱛᱟ ᱞᱮᱠᱟᱱᱟᱜ ᱥᱚᱦᱚᱨ ᱨᱮ, ᱡᱟᱦᱟᱸ ᱫᱚ ᱟᱨᱡᱤ ᱠᱚᱨ ᱨᱮᱱᱟᱜ ᱜᱷᱚᱴᱚᱱᱟ᱾ ᱱᱚᱝᱠᱟᱱ ᱜᱷᱚᱴᱚᱱᱟ ᱜᱮ ᱱᱤᱛᱚᱜ ᱧᱮᱞᱚᱜ ᱠᱟᱱᱟ ᱥᱟᱱᱛᱟᱲ ᱥᱚᱢᱟᱡᱽ ᱨᱮ ᱵᱟᱹᱲᱛᱤ ᱤᱫᱤᱜ ᱠᱟᱱᱟ᱾ ᱚᱱᱟ ᱫᱚ ᱥᱩᱫᱷᱩ ᱥᱟᱱᱛᱟᱲ ᱠᱩᱲᱤ ᱜᱤᱫᱟᱹᱨ ᱠᱚ ᱪᱮᱛᱟᱱ ᱨᱮ ᱫᱚᱢᱮ ᱡᱟᱹᱥᱛᱤ ᱵᱟᱹᱲᱛᱤᱜ ᱠᱟᱱᱟ᱾ ᱟᱨ ᱱᱚᱣᱟ ᱦᱚᱸ ᱫᱩᱠ ᱨᱮᱱᱟᱜ ᱠᱟᱛᱷᱟ ᱠᱟᱱᱟ, ᱡᱟᱦᱟᱸ ᱞᱮᱠᱟ ᱫᱚ ᱥᱟᱱᱛᱟᱲ ᱜᱤᱫᱽᱨᱟᱹ ᱠᱚᱦᱚᱸ ᱱᱚᱣᱟ ᱨᱮᱠᱚ ᱤᱱᱵᱷᱚᱞᱵᱷᱚᱜ ᱠᱟᱱᱟ᱾ ᱜᱷᱚᱴᱚᱱᱟ ᱵᱚᱱ ᱵᱟᱲᱟᱭᱟ ᱢᱤᱢᱤᱫ ᱛᱮ, ᱜᱷᱚᱴᱚᱱᱟ ᱵᱚᱱ ᱵᱟᱲᱟᱭᱟ᱾ ᱚᱱᱟ ᱥᱟᱶᱛᱮ ᱡᱟᱦᱟᱸ ᱞᱮᱠᱟ ᱥᱟᱱᱛᱟᱞᱤ ᱠᱨᱤᱭᱮᱴᱟᱨ ᱠᱚ ᱪᱮᱫ ᱠᱚ ᱞᱟᱹᱞᱟᱹᱭ ᱠᱟᱱᱟ, ᱩᱱᱠᱩᱣᱟᱜ ᱡᱟᱦᱟᱸ ᱨᱤᱭᱮᱠᱥᱚᱱ, ᱚᱱᱟᱴᱟᱜ ᱦᱚᱸᱧ ᱫᱮᱠᱷᱟᱣ ᱟᱵᱚᱱᱟ᱾ ᱮᱛᱚᱦᱚᱵ ᱨᱮ ᱡᱟᱦᱟᱸ ᱵᱚᱱ ᱜᱷᱚᱴᱚᱱᱟ ᱤᱫᱤ ᱠᱟᱛᱮ ᱵᱚᱱ ᱠᱟᱛᱷᱟᱜᱼᱟ, ᱚᱱᱟ ᱫᱚ ᱦᱩᱭᱩᱜ ᱠᱟᱱᱟ ᱵᱟᱸᱠᱩᱲᱟ ᱨᱮᱱᱟᱜ ᱜᱷᱚᱴᱚᱱᱟ, ᱢᱤᱫᱴᱟᱝ ᱢᱚᱨᱢᱟᱱᱛᱤᱠ ᱜᱷᱚᱴᱚᱱᱟ ᱠᱟᱱᱟ, ᱡᱟᱦᱟᱸ ᱫᱚ ᱢᱟᱭᱟᱢ ᱦᱮᱰᱮᱡ ᱜᱚᱫᱚᱜ ᱞᱮᱠᱟᱱ ᱜᱷᱚᱴᱚᱱᱟ ᱠᱟᱱᱟ᱾ ᱡᱩᱫᱤ ᱵᱚᱱ ᱥᱟᱱᱛᱟᱲ ᱠᱟᱱᱟ, ᱥᱟᱱᱛᱟᱲ ᱦᱚᱯᱚᱱ ᱮᱨᱟ ᱠᱚ ᱡᱩᱫᱤ ᱟᱵᱚ ᱚᱲᱟᱜ ᱠᱚᱨᱮ ᱢᱮᱱᱟᱜ ᱠᱚᱣᱟ, ᱥᱮ ᱟᱭᱳ ᱵᱤᱴᱤ ᱠᱚ ᱡᱩᱫᱤ ᱢᱮᱱᱟᱜ ᱠᱚᱣᱟ, ᱢᱟᱭᱟᱢ ᱦᱮᱰᱮᱡ ᱡᱚᱝ ᱞᱮᱠᱟᱱ ᱜᱷᱚᱴᱚᱱᱟ ᱠᱟᱱᱟ, ᱡᱟᱦᱟᱸ ᱫᱚ ᱱᱟᱵᱟᱞᱤᱠᱟ ᱠᱩᱲᱤ ᱜᱤᱫᱽᱨᱟᱹ ᱠᱟᱱᱟᱭ᱾ ᱡᱟᱦᱟᱸ ᱫᱚ ᱮᱛᱚᱦᱚᱵ ᱜᱷᱚᱴᱚᱱᱟᱧ ᱢᱮᱛᱟᱵᱚᱱ ᱠᱟᱱᱟ, ᱡᱟᱦᱟᱸ ᱫᱚ 20 ᱛᱟᱹᱨᱤᱠᱷ ᱛᱟᱦᱮᱸ ᱠᱟᱱᱟ, 20 ᱛᱟᱹᱨᱤᱠᱷ ᱨᱮᱱᱟᱜ ᱜᱷᱚᱴᱚᱱᱟ ᱠᱟᱱᱟ, ᱡᱟᱦᱟᱸ ᱫᱚ ᱵᱟᱸᱠᱩᱲᱟ ᱛᱷᱟᱱᱟ ᱨᱮᱱᱟᱜ ᱚᱱᱛᱚᱨᱜᱚᱛᱚ ᱜᱷᱚᱴᱚᱱᱟ ᱠᱟᱱᱟ, ᱡᱟᱦᱟᱸ ᱫᱚ ᱥᱤᱢᱞᱟᱯᱟᱞ ᱨᱮ ᱩᱱᱤ ᱠᱩᱲᱤ ᱜᱤᱫᱽᱨᱟᱹ ᱚᱲᱟᱜ ᱛᱟᱭ, ᱡᱟᱦᱟᱸ ᱫᱚ 8 ᱠᱞᱟᱥ ᱨᱮ ᱯᱟᱲᱦᱟᱜ ᱟᱭ᱾ ᱩᱱᱤ ᱠᱩᱲᱤ ᱜᱤᱫᱽᱨᱟᱹᱭ ᱪᱟᱞᱟᱣ ᱞᱮᱱ ᱛᱟᱦᱮᱸᱫ, ᱡᱟᱦᱟᱸ ᱫᱚ ᱚᱱᱫᱟ ᱛᱷᱟᱱᱟ ᱨᱮ ᱚᱱᱛᱚᱨᱜᱚᱛᱚ ᱢᱤᱫ ᱟᱛᱩ ᱨᱮ, ᱡᱟᱦᱟᱸ ᱟᱛᱩ ᱫᱚ ᱵᱟᱝᱵᱚᱱ ᱨᱤᱵᱷᱤᱞᱟ, ᱪᱮᱫᱟᱜ ᱥᱮ ᱩᱱᱤ ᱥᱟᱞᱟᱜ ᱱᱟᱦᱟᱪᱟᱨ ᱦᱩᱭ ᱟᱠᱟᱱᱟ᱾ ᱚᱱᱟ ᱠᱷᱟᱹᱛᱤᱨ ᱚᱱᱟ ᱟᱛᱩ ᱫᱚ ᱵᱟᱝᱵᱚᱱ ᱨᱤᱵᱷᱤᱞ ᱮᱫᱟ, ᱡᱟᱦᱟᱸ ᱫᱚ ᱟᱡᱤᱡ ᱢᱤᱫᱴᱟᱝ ᱯᱮᱲᱟ ᱚᱲᱟᱜ ᱮ ᱪᱟᱞᱟᱣ ᱞᱮᱱᱟ, ᱟᱡ ᱡᱟᱦᱟᱸᱭ ᱦᱟᱛᱚᱢ ᱛᱟᱠᱚ ᱚᱲᱟᱜ, ᱚᱱᱟ ᱦᱟᱛᱚᱢ ᱛᱟᱠᱚ ᱚᱲᱟᱜ ᱮ ᱪᱟᱞᱟᱣ ᱞᱮᱱ ᱛᱟᱦᱮᱸᱫ᱾ ᱢᱮᱱᱠᱷᱟᱱ ᱩᱱ ᱚᱠᱛᱚ ᱜᱮ ᱡᱟᱦᱟᱸ ᱫᱚ ᱯᱚᱱᱭᱟ ᱥᱟᱱᱛᱟᱲ ᱠᱚᱲᱟ ᱜᱤᱫᱽᱨᱟᱹ, ᱞᱟᱡᱟᱣ ᱦᱚᱸ ᱵᱟᱝ ᱠᱚ ᱵᱩᱡᱷᱟᱹᱣ ᱮᱫᱟ, ᱥᱟᱱᱛᱟᱲ ᱠᱚᱲᱟ ᱜᱤᱫᱽᱨᱟᱹ ᱠᱟᱱᱟ ᱠᱚ, ᱯᱚᱱᱭᱟ ᱥᱟᱱᱛᱟᱲ ᱠᱚᱲᱟ ᱜᱤᱫᱟᱹᱨ ᱢᱤᱞᱟᱹᱣ ᱠᱟᱛᱮᱫ ᱩᱱᱤ ᱠᱩᱲᱤ ᱜᱤᱫᱟᱹᱨ ᱡᱟᱦᱟᱸ ᱫᱚ ᱵᱤᱨ ᱛᱮᱠᱚ ᱜᱚᱦᱚᱲ ᱤᱫᱤ ᱠᱮᱫᱮᱭᱟ᱾ ᱵᱤᱨ ᱛᱮ ᱜᱚᱦᱚᱲ ᱤᱫᱤ ᱛᱟᱭᱚᱢ ᱩᱱᱤ ᱥᱟᱞᱟᱜ ᱱᱟᱦᱟᱪᱟᱨ ᱠᱚ ᱠᱟᱹᱢᱤ ᱠᱮᱫᱟ᱾ ᱚᱱᱟ ᱛᱟᱭᱚᱢ ᱫᱚ ᱡᱟᱦᱟᱸ ᱫᱚ ᱰᱮᱴ ᱦᱩᱭᱩᱜ ᱠᱟᱱᱟ, ᱡᱟᱦᱟᱸ ᱦᱩᱭᱩᱜ ᱠᱟᱱᱟ 20 ᱛᱟᱹᱨᱤᱠᱷ ᱜᱷᱚᱴᱚᱱᱟ ᱜᱷᱚᱴᱟᱣ ᱠᱟᱱᱟ᱾ ᱚᱱᱟ ᱛᱟᱭᱚᱢ ᱩᱱᱤ ᱠᱩᱲᱤ ᱜᱤᱫᱟᱹᱨ ᱱᱚᱣᱟ ᱦᱚᱸᱠᱚ ᱫᱷᱚᱢᱠᱤ ᱠᱚ ᱮᱢ ᱟᱠᱟᱫᱮᱭᱟ ᱡᱮ ᱱᱚᱣᱟ ᱜᱷᱚᱴᱚᱱᱟ ᱟᱢ ᱟᱞᱚᱢ ᱞᱟᱹᱭᱟ᱾ ᱦᱚᱸᱜᱼᱚᱭ ᱱᱚᱝᱠᱟᱱᱟᱜ ᱱᱤᱛᱚᱜ ᱨᱮᱱ ᱥᱟᱱᱛᱟᱲ ᱠᱚᱲᱟ ᱜᱤᱫᱽᱨᱟᱹ ᱠᱚᱣᱟᱜ ᱱᱚᱝᱠᱟᱱᱟᱜ ᱧᱮᱞᱚᱜ ᱠᱟᱱ ᱛᱟᱠᱚᱣᱟ ᱜᱷᱚᱴᱚᱱᱟ ᱠᱚ᱾ ᱚᱱᱟ ᱛᱟᱭᱚᱢ 24 ᱛᱟᱹᱨᱤᱠᱷ ᱡᱟᱦᱟᱸ ᱫᱚ ᱩᱱᱤ ᱠᱩᱲᱤ ᱜᱤᱫᱟᱹᱨ ᱟᱡ ᱟᱭᱳ ᱴᱷᱮᱱ ᱱᱚᱣᱟ ᱠᱟᱛᱷᱟᱭ ᱞᱟᱹᱭ ᱠᱮᱫᱟᱭ᱾ ᱚᱱᱟ ᱛᱟᱭᱚᱢ ᱜᱮ ᱱᱩᱠᱩ ᱡᱟᱦᱟᱸ ᱥᱟᱱᱛᱟᱲ ᱠᱚᱲᱟ ᱜᱤᱫᱽᱨᱟᱹ ᱱᱤᱛ ᱯᱮᱯᱟᱨ ᱠᱟᱴᱤᱝ ᱨᱮᱯᱮ ᱧᱮᱞᱮᱫ ᱠᱚᱣᱟ, ᱱᱩᱠᱩ ᱠᱚ ᱮᱨᱮᱥᱴ ᱟᱠᱟᱫ ᱠᱚᱣᱟ᱾ ᱱᱤᱛ ᱱᱚᱝᱠᱟᱱᱟᱜ ᱜᱷᱚᱴᱚᱱᱟ ᱡᱟᱹᱥᱛᱤ ᱠᱷᱚᱱᱟᱜ ᱡᱟᱹᱥᱛᱤ ᱵᱟᱹᱲᱛᱤ ᱤᱫᱤᱜ ᱠᱟᱱᱟ᱾ ᱱᱚᱣᱟ ᱢᱟ ᱢᱤᱫᱴᱟᱝ ᱜᱷᱚᱴᱚᱱᱟᱧ ᱢᱮᱛᱟᱜ ᱵᱚᱱᱟ᱾ ᱱᱚᱣᱟ ᱛᱟᱭᱚᱢ ᱨᱮᱱᱟᱜ ᱡᱟᱦᱟᱸ ᱜᱷᱚᱴᱚᱱᱟ ᱠᱟᱱᱟ, ᱱᱤᱛᱚᱜ ᱡᱟᱦᱟᱸ ᱜᱷᱚᱴᱚᱱᱟ, ᱨᱤᱥᱮᱱᱴ ᱡᱟᱦᱟᱸ ᱜᱷᱚᱴᱚᱱᱟ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱢᱤᱫᱴᱟᱝ ᱥᱟᱱᱛᱟᱲ ᱠᱩᱲᱤ ᱜᱤᱫᱽᱨᱟᱹ, ᱡᱟᱦᱟᱸ ᱫᱚ ᱠᱞᱟᱥ 5 ᱨᱤᱱᱤᱡ ᱠᱩᱲᱤ ᱜᱤᱫᱟᱹᱨ ᱠᱟᱱᱟᱭ, ᱡᱟᱦᱟᱸ ᱫᱚ 11 ᱵᱚᱪᱷᱚᱨ ᱨᱤᱱᱤᱡ ᱠᱩᱲᱤ ᱜᱤᱫᱽᱨᱟᱹ, ᱩᱱᱤ ᱥᱟᱞᱟᱜ ᱱᱤᱛ ᱱᱟᱦᱟᱪᱟᱨ ᱦᱩᱭ ᱟᱠᱟᱱᱟ᱾ ᱱᱚᱣᱟ ᱦᱚᱸ ᱟᱨᱳᱯ ᱢᱮᱱᱟᱜᱼᱟ, ᱡᱟᱦᱟᱸ ᱫᱚ ᱩᱱᱤ ᱯᱷᱟᱸᱥᱤ ᱜᱚᱡ ᱨᱮᱱᱟᱜ ᱦᱚᱸᱠᱚ ᱪᱮᱥᱴᱟ ᱟᱠᱟᱫᱟ᱾ ᱜᱷᱚᱴᱚᱱᱟ ᱦᱩᱭᱩᱜ ᱠᱟᱱᱟ 11 বছরের শিশু, তাকে ধর্ষণ করে গলায় ফাঁসি লাগায় ঝুলায় রেখে দেয়। তো এর আগে তিন চারটা ঘটনা এইভাবে ঘটাইছে। দুইটা বউ, মানে বউকে নির্যাতন করছে, তারপরে একটা ছাগল পশু, তাকেও এরকম করে। ᱛᱚ 28 ᱛᱟᱹᱨᱤᱠᱷ 5 ᱠᱞᱟᱥ ᱨᱮ ᱩᱱᱤ ᱠᱩᱲᱤ ᱜᱤᱫᱟᱹᱨᱮ ᱯᱟᱲᱦᱟᱜᱼᱟᱭ, 11 ᱵᱚᱪᱷᱚᱨ ᱢᱟᱛᱨᱚ ᱵᱚᱭᱚᱥ ᱛᱟᱭ᱾ ᱩᱱᱤ ᱠᱩᱲᱤ ᱜᱤᱫᱟᱹᱨ ᱪᱮᱛᱟᱱ ᱨᱮ ᱡᱟᱦᱟᱸ ᱫᱚ ᱢᱤᱫᱴᱟᱝ ᱠᱚᱲᱟ ᱜᱤᱫᱽᱨᱟᱹ, ᱡᱟᱦᱟᱸᱭ ᱴᱤᱮᱢᱥᱤ ᱨᱤᱱᱤᱡ ᱥᱚᱵᱷᱟᱯᱚᱛᱤ ᱢᱮᱱᱟᱭᱟ, ᱩᱱᱤ ᱡᱟᱦᱟᱸᱭ ᱠᱚᱲᱟ ᱜᱤᱫᱟᱹᱨ, ᱩᱱᱤ ᱠᱚᱲᱟ ᱜᱤᱫᱟᱹᱨ ᱜᱮ ᱩᱱᱤ ᱢᱤᱫ ᱦᱚᱯᱚᱱ ᱦᱚᱯᱚᱱ ᱠᱩᱲᱤ ᱜᱤᱫᱽᱨᱟᱹ ᱥᱟᱞᱟᱜ ᱱᱟᱦᱟᱪᱟᱨᱮ ᱠᱚᱨᱟᱣ ᱟᱠᱟᱫᱟᱭ᱾ ᱦᱚᱸᱜᱼᱚᱭ ᱱᱚᱝᱠᱟᱱᱟᱜ ᱜᱷᱚᱴᱚᱱᱟ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱱᱟᱦᱟᱪᱟᱨ ᱥᱩᱢᱩᱝ ᱫᱚ ᱵᱟᱝᱟ, ᱱᱚᱝᱠᱟ ᱦᱚᱸ ᱵᱟᱲᱟᱭᱚᱜ ᱠᱟᱱᱟ ᱩᱱᱤ ᱯᱷᱟᱸᱥᱤ ᱜᱚᱡ ᱨᱮᱱᱟᱜ ᱮ ᱪᱮᱥᱴᱟ ᱟᱠᱟᱫᱟᱭ᱾ ᱚᱱᱟ ᱥᱟᱶ ᱴᱤᱮᱢᱥᱤ ᱱᱮᱛᱟᱭᱤᱡ ᱡᱟᱦᱟᱸᱭ ᱠᱚᱲᱟ ᱜᱤᱫᱽᱨᱟᱹ ᱢᱮᱱᱟᱭᱟ, ᱱᱩᱭᱟᱜ ᱡᱟᱦᱟᱸ ᱵᱮᱠᱜᱨᱟᱣᱩᱱᱰ ᱛᱟᱭ, ᱚᱱᱟᱢ ᱧᱮᱞ ᱞᱮᱠᱷᱟᱱ ᱦᱟᱦᱟᱲᱟᱜ ᱜᱮᱢ ᱵᱩᱡᱷᱟᱹᱣᱟ᱾ ᱱᱚᱝᱠᱟᱱᱟᱜ ᱜᱷᱚᱴᱚᱱᱟ ᱞᱟᱦᱟ ᱠᱷᱚᱱᱟᱜ ᱦᱚᱸ ᱪᱮᱫᱟᱜ ᱮ ᱠᱚᱨᱟᱣ ᱟᱹᱜᱩ ᱟᱠᱟᱫᱟᱭ᱾ ᱮᱱᱛᱮ ᱨᱮᱦᱚᱸ ᱟᱵᱚ ᱥᱟᱱᱛᱟᱲ ᱠᱚ ᱱᱤᱛ ᱪᱩᱯᱪᱟᱯ ᱛᱷᱤᱨ ᱛᱷᱟᱨ ᱢᱮᱱᱟᱜ ᱵᱚᱱᱟ᱾ ᱥᱳᱥᱟᱞ ᱢᱤᱰᱤᱭᱟ ᱨᱮ ᱚᱠᱚᱭᱟᱜ ᱦᱚᱸ ᱚᱠᱟ ᱞᱮᱠᱟᱱᱟᱜ ᱠᱳᱱᱳ ᱨᱤᱭᱮᱠᱥᱚᱱ ᱵᱟᱝ ᱦᱤᱡᱩᱜ ᱠᱟᱱᱟ, ᱪᱮᱫ ᱦᱚᱸ ᱵᱟᱝ ᱧᱮᱞᱚᱜ ᱠᱟᱱᱟ᱾ ᱱᱚᱣᱟ ᱜᱷᱚᱴᱚᱱᱟ ᱛᱟᱭᱚᱢ ᱡᱟᱦᱟᱸ ᱞᱮᱠᱟ ᱫᱚ ᱩᱱᱤ ᱡᱟᱦᱟᱸᱭ ᱠᱩᱲᱤ ᱜᱤᱫᱟᱹᱨ, ᱩᱱᱤ ᱨᱟᱜ ᱦᱚᱢᱚᱨᱮᱫ ᱛᱟᱦᱮᱱᱟ ᱥᱮ ᱦᱩᱨᱤᱭᱮᱫ ᱛᱟᱦᱮᱱᱟᱭ, ᱚᱱᱟ ᱛᱟᱭᱚᱢ ᱜᱮ ᱟᱠᱚ ᱚᱲᱟᱜ ᱦᱚᱲ ᱠᱚ ᱵᱟᱲᱟᱭ ᱧᱟᱢ ᱟᱠᱟᱫᱟ, ᱟᱡ ᱡᱩᱭ ᱵᱟᱲᱟᱭ ᱧᱟᱢ ᱟᱠᱟᱫᱟ᱾ ᱚᱱᱟ ᱛᱟᱭᱚᱢ ᱠᱮᱥ ᱟᱠᱟᱫᱟ ᱠᱚ, ᱛᱷᱟᱱᱟ ᱨᱮᱠᱚ ᱰᱟᱭᱨᱤ ᱟᱠᱟᱫᱟ᱾ ᱰᱟᱭᱨᱤ ᱛᱟᱭᱚᱢ ᱱᱩᱭ ᱡᱟᱦᱟᱸᱭ ᱠᱚᱲᱟ ᱜᱤᱫᱟᱹᱨ ᱢᱮᱱᱟᱭᱟ, ᱩᱱᱤ ᱥᱟᱵ ᱟᱹᱜᱩ ᱟᱠᱟᱫᱮᱭᱟ ᱠᱚ᱾ ᱚᱱᱟ ᱥᱟᱶᱛᱮ ᱠᱷᱚᱵᱚᱨ ᱛᱟᱞᱟᱛᱮ ᱱᱚᱣᱟ ᱦᱚᱸ ᱵᱟᱲᱟᱭᱚᱜ ᱠᱟᱱᱟ, ᱱᱚᱣᱟ ᱡᱟᱦᱟᱸ ᱜᱷᱚᱴᱚᱱᱟ ᱠᱟᱱᱟ, ᱫᱷᱟᱢᱟ ᱪᱟᱯᱟ ᱨᱮᱱᱟᱜ ᱪᱮᱥᱴᱟ ᱦᱚᱸ ᱪᱟᱞᱟᱜ ᱠᱟᱱ ᱛᱟᱦᱮᱸᱫ, ᱥᱮ ᱱᱚᱣᱟᱴᱟᱜ ᱫᱟᱯᱟᱞ ᱨᱮᱱᱟᱜ ᱦᱚᱸᱠᱚ ᱪᱮᱥᱴᱟᱭᱮᱫ ᱛᱟᱦᱮᱸᱫ᱾ ᱛᱟᱦᱚᱞᱮ ᱜᱟᱛᱮ ᱠᱚ, ᱦᱚᱸᱜᱼᱚ ᱱᱚᱝᱠᱟᱱᱟᱜ ᱜᱷᱚᱴᱚᱱᱟ ᱱᱤᱛ ᱥᱟᱢᱟᱝ ᱨᱮ ᱦᱤᱡᱩᱜ ᱠᱟᱱᱟ, ᱮᱱᱛᱮ ᱨᱮᱦᱚᱸ ᱢᱟᱭᱟᱢ ᱦᱮᱰᱮᱡᱚᱜ ᱞᱮᱠᱟᱱ ᱜᱷᱚᱴᱚᱱᱟ, ᱮᱱᱛᱮ ᱨᱮᱦᱚᱸ ᱪᱩᱯᱪᱟᱯ ᱢᱮᱱᱟᱜ ᱠᱚᱣᱟ᱾ ᱱᱤᱛ ᱠᱤᱪᱷᱩᱜᱟᱱ ᱠᱨᱤᱭᱮᱴᱟᱨ ᱠᱚ ᱡᱟᱦᱟᱸ ᱫᱚ ᱵᱷᱤᱰᱤᱭᱳ ᱠᱚ ᱛᱮᱭᱟᱨ ᱮᱫᱟ, ᱩᱱᱠᱩ ᱠᱚᱣᱟᱜ ᱠᱟᱛᱷᱟ ᱦᱚᱸᱧ ᱢᱮᱛᱟ ᱵᱚᱱᱟ, ᱡᱟᱦᱟᱸ ᱞᱮᱠᱟ ᱫᱚ DMLA ᱢᱮᱱ ᱮᱫᱟᱭ, ᱦᱚᱸᱜᱼᱚ ᱱᱚᱝᱠᱟᱱᱟᱜ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱫᱚ ᱵᱟᱝ ᱵᱚᱱᱫᱚᱜᱼᱟ᱾ ᱚᱱᱟ ᱥᱟᱶᱛᱮ ᱡᱟᱦᱟᱸ ᱞᱮᱠᱟ ᱫᱚ ᱚᱞ ᱤᱛᱩᱱ ᱢᱮᱱᱟᱭᱟ, ᱚᱞ ᱤᱛᱩᱱ ᱱᱚᱣᱟ ᱦᱚᱸᱭ ᱢᱮᱱ ᱦᱚᱪᱚᱭᱮᱫᱟᱭ ᱡᱮ ᱦᱚᱸᱜᱼᱚᱭ ᱱᱚᱝᱠᱟᱱᱟᱜ ᱱᱤᱛᱚᱜ ᱡᱟᱦᱟᱸ ᱥᱮᱨᱮᱧ ᱠᱚ ᱩᱰᱩᱝᱚᱜ ᱠᱟᱱᱟ, ᱥᱟᱱᱛᱟᱲ ᱥᱮᱨᱮᱧ ᱠᱚ, ᱡᱟᱦᱟᱸ ᱞᱮᱠᱟ ᱫᱚ ᱠᱟᱹᱴᱤᱡ ᱠᱟᱹᱴᱤᱡ ᱡᱤᱱᱤᱥ ᱛᱟᱢ, ᱥᱮᱬᱟ ᱥᱮᱬᱟ ᱵᱮᱸᱜᱟᱲ ᱛᱟᱢ, ᱦᱚᱸᱜᱼᱚᱭ ᱱᱚᱝᱠᱟᱱᱟᱜ ᱡᱟᱦᱟᱸ ᱥᱮᱨᱮᱧ ᱠᱚ ᱩᱰᱩᱝᱚᱜ᱾ ᱛᱚ ᱟᱯᱮ ᱠᱚ ᱢᱤᱫᱴᱟᱝ ᱮᱯᱞᱤᱠᱮᱥᱚᱱ ᱤᱫᱤ ᱠᱟᱛᱮᱧ ᱞᱟᱹᱭ ᱟᱯᱮ ᱠᱟᱱᱟ, ᱡᱟᱦᱟᱸ ᱠᱷᱚᱱᱟᱜ ᱫᱚ ᱟᱯᱮ ᱜᱮᱢ ᱠᱷᱮᱞ ᱠᱟᱛᱮ ᱯᱩᱭᱥᱟᱹ ᱯᱮ ᱫᱟᱲᱮ ᱫᱟᱲᱮᱭᱟᱜᱼᱟ᱾ ᱱᱤᱛ ᱡᱟᱦᱟᱸ ᱥᱠᱨᱤᱱ ᱨᱮᱯᱮ ᱧᱮᱞ ᱮᱫᱟ, ᱱᱚᱣᱟ ᱦᱩᱭᱩᱜ ᱠᱟᱱᱟ ᱨᱟᱢᱤ ᱯᱞᱟᱢᱥ᱾ ᱱᱚᱰᱮ ᱠᱷᱚᱱᱟᱜ ᱟᱯᱮ ᱜᱮᱢ ᱠᱷᱮᱞ ᱠᱟᱛᱮ ᱯᱩᱭᱥᱟᱹ ᱯᱮ ᱫᱟᱲᱮ ᱫᱟᱲᱮᱭᱟᱜᱼᱟ᱾ ᱚᱱᱟ ᱞᱟᱦᱟᱨᱮ ᱟᱯᱮ ᱱᱚᱰᱮ ᱨᱤᱪᱟᱨᱡᱽ ᱥᱮ ᱯᱩᱭᱥᱟᱹ ᱰᱤᱯᱚᱡᱤᱴ ᱞᱟᱜᱟᱣ ᱟᱯᱮ᱾ ᱚᱱᱟ ᱞᱟᱹᱜᱤᱫ ᱛᱮ ᱯᱮ ᱨᱮᱯᱮ ᱥᱮᱱᱚᱜᱼᱟ, ᱚᱱᱟ ᱛᱟᱭᱚᱢ 100, 200, 300, 500, ᱚᱱᱟ ᱛᱟᱭᱚᱢ ᱮᱰ ᱪᱤᱯ ᱯᱮ ᱠᱞᱤᱠ ᱞᱮᱠᱷᱟᱱ ᱜᱮ ᱱᱚᱰᱮ ᱯᱷᱳᱱ ᱯᱮ, ᱯᱮᱴᱤᱮᱢ, ᱟᱭᱢᱟ ᱜᱟᱱ ᱡᱟᱦᱟᱸ ᱫᱚ ᱱᱮᱴ ᱵᱮᱝᱠᱤᱝ, ᱚᱱᱟᱴᱟᱜ ᱯᱮ ᱧᱟᱢᱟ ᱯᱮ᱾ ᱛᱚ ᱱᱚᱰᱮ ᱠᱷᱚᱱᱟᱜ ᱟᱯᱮ ᱯᱮ ᱨᱤᱪᱟᱨᱡᱽ ᱫᱟᱲᱮᱭᱟᱜᱼᱟ᱾ ᱛᱚ ᱤᱧᱟᱹᱜ ᱫᱚ ᱨᱤᱪᱟᱨᱡᱽ ᱢᱮᱱᱟᱜᱼᱟ, ᱚᱱᱟ ᱠᱷᱟᱹᱛᱤᱨ ᱛᱮ ᱤᱧ ᱵᱟᱝ ᱤᱧ ᱨᱤᱪᱟᱨᱡᱽ ᱮᱫᱟ᱾ ᱛᱚ ᱪᱚᱞᱚ ᱮᱱᱠᱷᱟᱱ ᱵᱮᱠ ᱞᱮᱱ ᱜᱮᱵᱚᱱ᱾ ᱟᱨ ᱱᱚᱰᱮ ᱟᱹᱰᱤ ᱩᱥᱛᱟᱹᱭ ᱜᱮᱢ ᱯᱮ ᱧᱮᱞ ᱧᱟᱢᱟ᱾ ᱛᱚ ᱤᱧᱟᱹᱜ ᱯᱷᱮᱵᱟᱨᱮᱴ ᱡᱟᱦᱟᱸ ᱜᱮᱢ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱡᱟᱦᱟᱸ ᱫᱚ ᱰᱨᱟᱜᱚᱱ ᱵᱷᱟᱨᱥᱮᱥ ᱴᱟᱭᱜᱟᱨ᱾ ᱛᱚ ᱯᱷᱚᱴᱟᱯᱷᱚᱴ ᱥᱮ ᱤᱧ ᱰᱨᱟᱜᱚᱱ ᱵᱷᱟᱨᱥᱮᱥ ᱴᱟᱭᱜᱟᱨ ᱤᱧ ᱠᱞᱤᱠ ᱞᱮᱜᱮ, ᱟᱨ ᱚᱱᱟ ᱛᱟᱭᱚᱢ ᱯᱞᱮ ᱱᱟᱣ᱾ ᱛᱚ ᱱᱤᱛ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱜᱮᱢ ᱥᱴᱟᱨᱴ ᱟᱠᱟᱱᱟ᱾ ᱟᱨ ᱮᱛᱚᱦᱚᱵ ᱨᱮᱵᱚᱱ ᱧᱮᱞᱟ ᱟᱵᱚ, ᱪᱚᱞᱚ ᱮᱱᱠᱷᱟᱱ ᱤᱧ 10 ᱴᱟᱠᱟᱧ ᱮᱢ ᱮᱫᱟ ᱰᱨᱟᱜᱚᱱ ᱨᱮ᱾ ᱟᱨ ᱵᱚᱱ ᱧᱮᱞ ᱫᱟᱲᱮᱭᱟᱜᱼᱟ ᱟᱵᱚ ᱵᱚᱱ ᱫᱟᱲᱮ ᱟᱠᱟᱱᱟ᱾ ᱛᱚ ᱯᱷᱟᱥᱴ ᱴᱟᱭᱤᱢ ᱨᱮᱜᱮ ᱤᱧ ᱫᱟᱲᱮ ᱟᱠᱟᱱᱟ᱾ ᱱᱚᱣᱟ ᱛᱟᱭᱚᱢ ᱥᱮᱠᱮᱱᱰ ᱨᱮᱧ ᱜᱤᱰᱤᱭᱟ ᱡᱟᱦᱟᱸ ᱫᱚ 50 ᱴᱟᱠᱟ᱾ ᱛᱚ ᱱᱤᱛ ᱤᱧ ᱜᱤᱰᱤᱭᱟ ᱡᱟᱦᱟᱸ ᱫᱚ, ᱱᱤᱛ ᱵᱚᱱ ᱜᱤᱰᱤᱭᱟ ᱴᱟᱭᱜᱟᱨ ᱨᱮ᱾ ᱪᱚᱞᱚ, ᱴᱟᱭᱜᱟᱨ ᱨᱮ 50 ᱴᱟᱠᱟ, ᱢᱤᱫ ᱜᱷᱟᱹᱲᱤᱡ ᱛᱟᱺᱜᱤ ᱞᱟᱜᱟᱣ ᱟᱵᱚᱱᱟ᱾ ᱢᱤᱫ ᱜᱷᱟᱹᱲᱤᱡ ᱛᱟᱺᱜᱤ ᱞᱟᱜᱟᱣ ᱟᱵᱚᱱᱟ᱾ ᱟᱨ ᱯᱷᱟᱭᱱᱟᱞᱤ ᱞᱚᱥ ᱮᱱᱟ ᱵᱚᱱ, ᱡᱟᱦᱟᱸ ᱫᱚ ᱱᱤᱛᱚᱜ ᱰᱨᱟᱜᱚᱱ ᱮ ᱫᱟᱲᱮᱭᱮᱱᱟ ᱟᱨ ᱟᱵᱚ ᱵᱚᱱ ᱜᱤᱰᱤ ᱠᱮᱫᱟ ᱴᱟᱭᱜᱟᱨ ᱨᱮ᱾ ᱛᱚ ᱟᱯᱮ ᱠᱚᱦᱚᱸ ᱢᱚᱱᱮ ᱟᱞᱚ ᱯᱮ ᱠᱟᱹᱦᱤᱥᱟ, ᱪᱚᱞᱚ ᱟᱨ ᱢᱤᱫ ᱫᱷᱟᱣ ᱵᱚᱱ ᱠᱷᱮᱞ ᱞᱮᱜᱮ᱾ ᱱᱤᱛ ᱵᱚᱱ ᱠᱷᱮᱞᱟ ᱯᱩᱨᱟᱹ 100 ᱴᱟᱠᱟ ᱟᱨ ᱱᱤᱛ ᱵᱚᱱ ᱠᱷᱮᱞᱟ ᱡᱟᱦᱟᱸ ᱫᱚ ᱰᱨᱟᱜᱚᱱ ᱨᱮ᱾ ᱛᱚ ᱪᱚᱞᱚ ᱮᱱᱠᱷᱟᱱ 100 ᱴᱟᱠᱟ ᱵᱚᱱ ᱠᱷᱮᱞᱟ ᱱᱤᱛ ᱫᱚ ᱰᱨᱟᱜᱚᱱ ᱨᱮ᱾ ᱢᱤᱫ ᱜᱷᱟᱹᱲᱤᱡ ᱛᱟᱺᱜᱤ ᱞᱟᱜᱟᱣ ᱟᱵᱚᱱᱟ᱾ ᱟᱨ ᱱᱤᱛ ᱵᱚᱱ ᱧᱮᱞ ᱫᱟᱲᱮᱭᱟᱜ ᱠᱟᱱᱟ, ᱯᱷᱟᱭᱱᱟᱞᱤ ᱵᱚᱱ ᱫᱟᱲᱮ ᱠᱟᱱᱟ, ᱪᱮᱫᱟᱜ ᱥᱮ ᱟᱵᱚᱣᱟᱜ ᱰᱨᱟᱜᱚᱱ ᱨᱮ ᱡᱟᱹᱥᱛᱤ ᱱᱟᱢᱵᱟᱨ ᱦᱮᱡ ᱟᱠᱟᱱᱟ᱾ ᱛᱚ ᱟᱯᱮ ᱠᱚᱦᱚᱸ ᱱᱚᱝᱠᱟ ᱯᱮ ᱫᱟᱲᱮ ᱫᱟᱲᱮᱭᱟᱜᱼᱟ ᱟᱨ ᱱᱚᱣᱟ ᱜᱮᱢ ᱠᱷᱚᱱᱟᱜ ᱯᱩᱭᱥᱟᱹ ᱯᱮ ᱤᱱᱠᱟᱢ ᱫᱟᱲᱮᱭᱟᱜᱼᱟ᱾ ᱛᱚ ᱱᱤᱛ ᱤᱧ ᱟᱯᱮ ᱠᱚ 500 ᱴᱟᱠᱟ ᱜᱤᱰᱤ ᱠᱟᱛᱮ ᱤᱧ ᱫᱮᱠᱷᱟᱣ ᱟᱯᱮ ᱠᱟᱱᱟ, ᱚᱱᱟ ᱦᱚᱸ ᱴᱟᱭᱜᱟᱨ ᱨᱮ᱾ ᱛᱚ ᱪᱚᱞᱚ ᱮᱱᱠᱷᱟᱱ, ᱪᱚᱞᱚ᱾ ᱛᱚ 500 ᱴᱟᱠᱟᱧ ᱜᱤᱰᱤᱭᱟ ᱢᱮᱱᱛᱮ 100 ᱴᱟᱠᱟ ᱜᱤᱰᱤ ᱠᱟᱱᱟ᱾ ᱛᱚ ᱪᱚᱞᱚ ᱮᱱᱠᱷᱟᱱ 600 ᱴᱟᱠᱟᱧ ᱜᱤᱰᱤ ᱠᱮᱫᱟ᱾ ᱟᱨ ᱱᱤᱛ ᱵᱚᱱ ᱧᱮᱞ ᱫᱟᱲᱮᱭᱟᱜᱼᱟ, ᱢᱤᱫ ᱜᱷᱟᱹᱲᱤᱡ ᱵᱚᱱ ᱛᱟᱺᱜᱤᱭᱟ᱾ ᱟᱨ ᱱᱤᱛ ᱵᱚᱱ ᱧᱮᱞ ᱫᱟᱲᱮᱭᱟᱜ ᱠᱟᱱᱟ ᱴᱟᱭᱤᱢ 0 ᱟᱨ ᱱᱚᱰᱮ ᱛᱚ ᱯᱷᱤᱨ ᱥᱮ ᱟᱨᱦᱚᱸ ᱢᱤᱫ ᱫᱷᱟᱣ ᱵᱚᱱ ᱫᱟᱲᱮᱭᱟᱜ ᱠᱟᱱᱟ᱾ ᱛᱚ ᱟᱯᱮ ᱠᱚᱦᱚᱸ ᱱᱚᱝᱠᱟ ᱜᱮᱯᱮ ᱫᱟᱲᱮ ᱫᱟᱲᱮᱭᱟᱜᱼᱟ, ᱯᱩᱭᱥᱟᱹ ᱯᱮ ᱤᱱᱠᱟᱢ ᱫᱟᱲᱮᱭᱟᱜᱼᱟ ᱟᱨ ᱱᱚᱣᱟ ᱯᱩᱭᱥᱟᱹ ᱤᱡᱤ ᱛᱮᱜᱮ ᱟᱯᱮ ᱯᱮ ᱩᱭᱤᱰᱨᱚ ᱫᱟᱲᱮᱭᱟᱜᱼᱟ᱾ ᱚᱱᱟ ᱞᱟᱹᱜᱤᱫ ᱛᱮ ᱱᱚᱰᱮ ᱯᱮ ᱦᱤᱡᱩᱜᱼᱟ ᱦᱳᱢ ᱨᱮ, ᱚᱱᱟ ᱛᱟᱭᱚᱢ ᱱᱚᱰᱮ ᱩᱭᱤᱰᱨᱚ ᱨᱮ᱾ ᱩᱭᱤᱰᱨᱚ ᱨᱮ ᱥᱮᱱ ᱠᱟᱛᱮᱫ ᱤᱧ ᱩᱭᱤᱰᱨᱚ ᱭᱮᱫᱟᱹᱧ 200 ᱴᱟᱠᱟ᱾ ᱛᱚ ᱟᱯᱮ, ᱤᱧ ᱢᱟ ᱛᱮᱦᱮᱧ 300 ᱴᱟᱠᱟ ᱠᱷᱚᱱᱟᱜ ᱡᱟᱹᱥᱛᱤᱧ ᱫᱟᱲᱮᱭᱟᱜ ᱠᱟᱱᱟ, ᱟᱯᱮ ᱛᱤᱱᱟᱹᱜ ᱯᱮ ᱫᱟᱲᱮᱭᱟᱜᱼᱟ ᱚᱱᱟ ᱯᱮ ᱩᱭᱤᱰᱨᱚ ᱫᱟᱲᱮᱭᱟᱜᱼᱟ᱾ ᱛᱚ ᱵᱟᱹᱠᱤ ᱤᱧ ᱱᱚᱰᱮ ᱜᱤᱧ ᱠᱷᱮᱞᱟ, ᱚᱱᱟ ᱠᱷᱟᱹᱛᱤᱨ ᱵᱟᱹᱧ ᱩᱭᱤᱰᱨᱚ ᱭᱮᱫᱟ᱾ ᱚᱱᱟ ᱛᱟᱭᱚᱢ ᱩᱭᱤᱰᱨᱚ ᱱᱚᱰᱮ ᱯᱮ ᱧᱮᱞ ᱫᱟᱲᱮᱭᱟᱜ ᱠᱟᱱᱟ ᱥᱟᱠᱥᱮᱥᱯᱷᱩᱞ ᱟᱠᱟᱱ ᱛᱟᱵᱚᱱᱟ᱾ ᱚᱱᱟ ᱛᱟᱭᱚᱢ ᱨᱮᱠᱚᱨᱰ ᱨᱮ ᱠᱞᱤᱠ ᱠᱟᱛᱮᱫ ᱟᱵᱚ ᱥᱟᱱᱟᱢᱟᱜ ᱥᱴᱮᱴᱢᱮᱱᱴ ᱵᱚᱱ ᱧᱮᱞ ᱫᱟᱲᱮᱭᱟᱜᱼᱟ, ᱛᱤᱱᱟᱹᱜ ᱵᱚᱱ ᱩᱭᱤᱰᱨᱚ ᱠᱟᱫᱟ, ᱛᱤᱥ ᱵᱚᱱ ᱩᱭᱤᱰᱨᱚ ᱠᱟᱫᱟ, ᱥᱟᱱᱟᱢ ᱞᱮᱠᱟᱱᱟᱜ᱾ ᱛᱚ ᱥᱮᱱᱚᱜ ᱛᱟᱵᱚᱱ ᱯᱮ, ᱞᱤᱝᱠ ᱢᱮᱱᱟᱜᱼᱟ ᱰᱤᱥᱠᱨᱤᱯᱥᱚᱱ ᱨᱮ, ᱚᱱᱟ ᱥᱟᱶᱛᱮ ᱯᱷᱟᱥᱴ ᱠᱚᱢᱮᱱᱴ ᱨᱮ ᱥᱮᱱᱚᱜ ᱛᱟᱵᱚᱱ ᱯᱮ, ᱠᱷᱮᱞ ᱛᱟᱵᱚᱱ ᱯᱮ ᱟᱨ ᱯᱩᱭᱥᱟᱹ ᱫᱟᱲᱮᱭᱟᱜ ᱛᱟᱵᱚᱱ ᱯᱮ᱾ ᱱᱩᱠᱩ ᱦᱚᱸ ᱢᱤᱫ ᱯᱨᱚᱠᱟᱨ ᱛᱮᱠᱚ ᱫᱳᱥᱤ ᱠᱟᱱᱟ ᱠᱚ᱾ ᱪᱮᱫ ᱠᱚ ᱢᱮᱱ ᱮᱫᱟ ᱠᱨᱤᱭᱮᱴᱟᱨ ᱠᱚ? ᱛᱚ ᱫᱮᱞᱟ ᱮᱱᱠᱷᱟᱱ ᱯᱩᱭᱞᱩ DML ᱪᱮᱫ ᱮ ᱞᱟᱹᱭ ᱮᱫᱟ ᱚᱱᱟᱴᱟᱜ ᱤᱧ ᱫᱮᱠᱷᱟᱣ ᱟᱵᱚᱱ ᱠᱟᱱᱟ᱾ ᱡᱚᱦᱟᱨ ᱜᱮ ᱥᱟᱱᱟᱢ ᱵᱚᱭᱦᱟ ᱟᱨ ᱢᱤᱥᱤ ᱫᱟᱫᱟ ᱟᱨ ᱦᱤᱞᱤ ᱠᱚ᱾ ᱤᱱᱥᱴᱟᱜᱨᱟᱢ ᱨᱮ ᱢᱤᱫ ᱫᱤᱱ ᱥᱴᱳᱨᱤᱧ ᱰᱟᱞᱟᱣ ᱞᱮᱫ ᱛᱟᱦᱮᱱᱟ ᱠᱤ ᱱᱤᱛᱚᱜ ᱴᱟᱭᱤᱢ ᱨᱮ, ᱢᱚᱛᱞᱚᱵ, ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱠᱤ ᱨᱮᱯ ᱨᱮᱭᱟᱜ ᱡᱟᱦᱟᱸ ᱠᱮᱥᱮᱥ ᱢᱮᱱᱟᱜᱼᱟ, ᱚᱱᱟ ᱛᱤᱱᱟᱹᱜ ᱤᱱᱠᱨᱤᱡᱽ ᱤᱫᱤᱜ ᱠᱟᱱᱟ, ᱦᱟᱨᱮᱠ ᱡᱟᱭᱜᱟ ᱨᱮ ᱦᱩᱭᱩᱜ ᱠᱟᱱᱟ᱾ ᱱᱚᱣᱟ ᱟᱜᱚᱥᱴ ᱨᱮᱭᱟᱜ ᱢᱟᱹᱦᱤᱱᱟ ᱡᱚ ᱠᱤ ᱟᱹᱰᱤ ᱜᱮ ᱦᱟᱭᱞᱟᱭᱴᱮᱰ ᱛᱟᱦᱮᱸ ᱠᱟᱱ ᱛᱟᱦᱮᱱᱟ᱾ ᱠᱳᱞᱠᱟᱛᱟ ᱨᱮ ᱦᱩᱭᱱᱟ, ᱡᱟᱢᱥᱮᱫᱽᱯᱩᱨ ᱨᱮ ᱦᱩᱭᱱᱟ, ᱵᱚᱨᱫᱷᱚᱢᱟᱱ ᱨᱮ ᱦᱩᱭᱱᱟ, ᱟᱨᱦᱚᱸ ᱟᱭᱢᱟ ᱡᱟᱭᱜᱟ ᱨᱮ ᱱᱚᱝᱠᱟ ᱠᱮᱥᱮᱥ ᱦᱩᱭᱩᱜ ᱠᱟᱱᱟ᱾ ᱚᱱᱟ ᱠᱷᱟᱹᱛᱤᱨ ᱜᱤᱧ ᱞᱟᱹᱭᱟ ᱠᱤ ᱨᱮᱯ ᱠᱮᱥᱮᱥ ᱪᱮᱫᱟᱜ ᱵᱟᱭ ᱪᱟᱵᱟᱜᱼᱟ ᱢᱮᱱᱛᱮ ᱱᱟᱜ᱾ ᱧᱮᱞ ᱯᱮ, ᱟᱹᱰᱤᱜᱟᱱ ᱠᱮᱥᱮᱥ ᱦᱩᱭᱱᱟ, ᱚᱱᱠᱟ ᱫᱚ ᱵᱟᱝ ᱠᱟᱱᱟ ᱠᱤ ᱱᱚᱣᱟ ᱯᱷᱟᱨᱥᱴ ᱴᱟᱭᱤᱢ ᱠᱟᱱᱟ ᱭᱟ ᱯᱷᱤᱨ ᱚᱱᱟ ᱢᱤᱫ ᱵᱟᱨ ᱫᱷᱟᱣ ᱜᱮ ᱦᱩᱭ ᱠᱟᱱᱟ᱾ 2005 ᱠᱷᱚᱱ 2022-24 ᱫᱷᱟᱹᱨᱤᱡ ᱨᱮᱭᱟᱜ ᱠᱮᱥᱮᱥ 18,000 ᱯᱞᱟᱥ, 2022 ᱨᱮ 40,000 ᱯᱞᱟᱥ ᱠᱮᱥᱮᱥ᱾ ᱯᱷᱤᱨ ᱵᱷᱤ ᱥᱚᱨᱠᱟᱨ ᱧᱮᱞᱮ ᱯᱮ ᱪᱮᱫ ᱦᱚᱸ ᱜᱮ ᱵᱟᱭ ᱪᱤᱠᱟᱹᱭᱮᱫᱟ᱾ ᱢᱚᱛᱞᱚᱵ ᱠᱤ ᱵᱷᱟᱹᱭ, ᱱᱚᱝᱠᱟᱱ ᱦᱚᱲ ᱫᱚ ᱥᱤᱫᱷᱟᱹ ᱮᱠ ᱛᱚ ᱯᱷᱟᱸᱥᱤ ᱭᱟ ᱛᱚ ᱯᱷᱤᱨ ᱤᱱᱠᱟᱣᱩᱱᱴᱟᱨ ᱠᱚᱯᱮ, ᱛᱚᱵᱮ ᱞᱮᱱᱟ ᱜᱮ ᱦᱚᱲ ᱢᱚᱬᱮ ᱫᱷᱟᱣ ᱩᱭᱦᱟᱹᱨ ᱢᱟ᱾ ᱮᱠ ᱛᱚ ᱱᱤᱛᱚᱜ ᱵᱷᱟᱹᱭ ᱥᱟᱵᱮ ᱠᱟᱱᱟ ᱠᱚ, ᱡᱟᱸᱪ ᱦᱩᱭᱩᱜ ᱠᱟᱱᱟ ᱫᱩᱱᱤᱭᱟᱹ ᱵᱷᱚᱨ ᱨᱮᱭᱟᱜ, ᱯᱷᱤᱨ ᱪᱮᱫ ᱦᱚᱸ ᱵᱟᱝ ᱜᱮ ᱛᱷᱟᱱᱟ ᱨᱮᱠᱚ ᱥᱟᱢᱟᱝ ᱜᱤᱰᱤ ᱠᱟᱭ ᱠᱟᱱᱟ᱾ ᱵᱮ ᱛᱚ ᱯᱷᱤᱨ ᱪᱮᱫ ᱪᱤᱠᱟᱹᱛᱮ ᱦᱚᱲ ᱵᱟᱭ ᱥᱟᱦᱚᱥᱟ? ᱦᱮᱸ, ᱡᱟᱦᱟᱸᱭ ᱡᱩᱫᱤ ᱟᱸᱡᱚᱢ ᱮᱫᱟ, ᱪᱤᱠᱟᱹ ᱠᱮᱫᱮᱭᱟ ᱠᱚ ᱭᱟ? ᱵᱟᱝ ᱜᱮ, ᱪᱤᱠᱟᱹ ᱦᱚᱸ ᱵᱟᱝ ᱜᱮ, ᱱᱚᱜᱼᱚᱭ ᱛᱷᱟᱱᱟ ᱨᱮ ᱛᱚ ᱢᱮᱱᱟᱭ, 5 ᱥᱟᱞ ᱨᱮ ᱛᱟᱦᱮᱱᱟ, 10 ᱥᱟᱞ ᱨᱮ ᱛᱟᱦᱮᱱᱟ, ᱯᱷᱤᱨ ᱟᱲᱟᱜ ᱠᱮᱫᱮᱭᱟ ᱠᱚ᱾ ᱛᱚ ᱯᱷᱤᱨ ᱚᱠᱚᱭ ᱦᱚᱲ ᱵᱟᱭ ᱦᱤᱢᱢᱚᱛᱮᱜᱼᱟ? ᱡᱚᱛᱚ ᱦᱚᱲ ᱠᱚ ᱦᱤᱢᱢᱚᱛᱮᱜᱼᱟ ᱵᱚᱞᱛᱮ᱾ ᱟᱢ ᱡᱟᱦᱟᱸᱭ ᱦᱚᱲ ᱡᱩᱫᱤ ᱥᱟᱵ ᱠᱟᱛᱮ ᱥᱤᱫᱷᱟᱹᱢ ᱠᱟᱣᱩᱱᱴᱟᱨ ᱭᱟ ᱯᱷᱤᱨ ᱯᱷᱟᱸᱥᱤ ᱮᱢᱟᱭᱟᱢ ᱥᱮ, 10 ᱫᱷᱟᱣ ᱩᱭᱦᱟᱹᱨᱟ᱾ ᱚᱱᱟ ᱠᱚ ᱪᱤᱠᱟᱹ ᱞᱟᱦᱟ᱾ ᱛᱚ ᱱᱚᱣᱟ ᱥᱟᱶᱛᱮ ᱡᱟᱦᱟᱸ ᱞᱮᱠᱟ ᱫᱚ ᱚᱞ ᱤᱛᱩᱱ ᱡᱟᱦᱟᱸᱭ ᱢᱮᱱ ᱮᱫᱟᱭ, ᱡᱟᱦᱟᱸ ᱞᱮᱠᱟ ᱫᱚ ᱥᱟᱱᱛᱟᱲ ᱠᱚ ᱱᱤᱛ ᱥᱮᱨᱮᱧ ᱠᱚ ᱩᱰᱩᱝ ᱮᱫᱟ ᱠᱚ, ᱡᱟᱦᱟᱸ ᱞᱮᱠᱟᱱᱟᱜ ᱥᱮᱨᱮᱧ ᱠᱚ, ᱱᱚᱣᱟ ᱠᱷᱟᱹᱛᱤᱨ ᱛᱮ ᱢᱤᱫ ᱯᱨᱚᱠᱟᱨ ᱛᱮ ᱱᱩᱠᱩ ᱦᱚᱸᱠᱚ ᱫᱟᱭᱚᱜ ᱠᱟᱱ ᱜᱮᱭᱟ ᱠᱚ᱾ ᱮᱱᱠᱷᱟᱱ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱟᱵᱚᱣᱟᱜ ᱥᱚᱢᱟᱡᱽ ᱨᱮ ᱪᱤᱠᱟᱹᱛᱮ ᱵᱟᱹᱭ ᱵᱟᱹᱭ ᱛᱮ ᱨᱮᱯ ᱠᱟᱞᱪᱟᱨ ᱵᱚᱞᱚᱱ ᱠᱟᱱᱟ, ᱚᱱᱟ ᱤᱫᱤ ᱠᱟᱛᱮ ᱟᱞᱮᱨᱮᱱ ᱴᱤᱢ ᱟᱭᱢᱟ ᱠᱤᱪᱷᱩ ᱞᱮ ᱨᱤᱥᱟᱨᱪ ᱠᱟᱫᱟ᱾ ᱚᱱᱟᱜᱮ ᱱᱚᱣᱟ ᱵᱷᱤᱰᱤᱭᱳ ᱛᱟᱞᱟᱛᱤᱧ ᱢᱮᱛᱟ ᱯᱮᱭᱟ᱾ ᱚᱱᱟ ᱠᱷᱟᱹᱛᱤᱨ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱱᱚᱣᱟ ᱵᱷᱤᱰᱤᱭᱳ ᱫᱚ ᱟᱹᱰᱤ ᱠᱷᱟᱱ ᱟᱹᱰᱤ ᱜᱮ ᱤᱢᱯᱚᱨᱴᱮᱱᱴ ᱜᱮᱭᱟ᱾ ᱵᱟᱫᱟᱢ ᱦᱮᱨᱮᱞ, ᱦᱚᱴ ᱯᱷᱤᱜᱟᱨ ᱠᱩᱲᱤ, ᱦᱚᱴ ᱯᱷᱤᱜᱟᱨ ᱦᱚᱲᱢᱚ ᱮᱢᱟᱱ ᱞᱮᱠᱟᱱ ᱰᱚᱵᱚᱞ ᱢᱤᱱᱤᱝ ᱥᱮᱨᱮᱧ ᱫᱟᱨᱟᱭ ᱛᱮ ᱠᱩᱲᱤ ᱦᱚᱯᱚᱱ ᱠᱚᱠᱚ ᱚᱵᱡᱮᱠᱴᱤᱯᱷᱟᱭᱮᱫ ᱠᱚᱣᱟ᱾ ᱟᱨ ᱱᱚᱝᱠᱟᱱ ᱵᱷᱟᱞᱜᱟᱨ ᱥᱮᱨᱮᱧ ᱠᱚ ᱫᱤᱱᱟᱹᱢ ᱫᱤᱱ ᱡᱩᱫᱤ ᱢᱤᱫᱴᱟᱝ ᱠᱚᱲᱟ ᱦᱚᱯᱚᱱᱮ ᱟᱸᱡᱚᱢᱟᱭ, ᱥᱟᱭᱠᱳᱞᱚᱡᱤᱠᱮᱞᱤ ᱩᱱᱤᱭᱟᱜ ᱢᱟᱭᱤᱱᱰ ᱨᱮ ᱱᱚᱣᱟ ᱜᱮ ᱵᱚᱞᱚᱱᱟ ᱡᱮ ᱠᱩᱲᱤ ᱦᱚᱯᱚᱱ ᱫᱚ ᱢᱤᱫᱴᱟᱝ ᱯᱨᱚᱰᱟᱠᱴ ᱠᱟᱱᱟ ᱠᱚ, ᱩᱱᱠᱩ ᱫᱚ ᱢᱟᱹᱱᱢᱤ ᱵᱟᱝ ᱠᱟᱱᱟ ᱠᱚ᱾ ᱚᱱᱟ ᱠᱷᱟᱹᱛᱤᱨ ᱜᱮᱛᱚ ᱱᱚᱝᱠᱟ ᱦᱚᱸ ᱧᱮᱞ ᱧᱟᱢ ᱟᱠᱟᱱᱟ ᱡᱮ ᱮᱜᱮᱨ ᱦᱤᱥᱟᱹᱵ ᱛᱮ ᱱᱚᱝᱠᱟ ᱦᱚᱸᱠᱚ ᱤᱭᱩᱡᱽ ᱜᱮᱭᱟ, ᱠᱩᱲᱤ ᱞᱮᱠᱟ ᱟᱞᱚᱢ ᱠᱟᱹᱢᱤᱭᱟ᱾ ᱟᱨ ᱱᱚᱝᱠᱟ ᱱᱚᱝᱠᱟ ᱛᱮᱜᱮ ᱟᱵᱚᱣᱟᱜ ᱥᱚᱢᱟᱡᱽ ᱨᱮ ᱨᱮᱯ ᱠᱟᱞᱪᱟᱨ ᱟᱹᱰᱤ ᱜᱮ ᱱᱚᱨᱢᱟᱞᱟᱭᱤᱡᱽ ᱟᱠᱟᱱᱟ᱾ ᱵᱟᱛᱟᱣ ᱟᱨ ᱵᱟᱝ᱾ ᱱᱚᱣᱟ ᱥᱟᱶᱛᱮ ᱫᱚ ᱡᱟᱦᱟᱸ ᱫᱚ ᱥᱟᱱᱛᱟᱞᱤ ᱥᱤᱝᱜᱟᱨ ᱞᱟᱦᱟᱱᱛᱤ ᱠᱤᱥᱠᱩ ᱟᱡ ᱦᱚᱸ ᱢᱤᱫ ᱯᱳᱥᱴ ᱟᱠᱟᱫᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱡᱟᱦᱟᱸ ᱞᱮᱠᱟ ᱫᱚ ᱱᱚᱰᱮ ᱢᱤᱫ ᱯᱨᱚᱠᱟᱨ ᱛᱮ ᱞᱟᱹᱞᱟᱹᱭ ᱥᱟᱱᱟᱭᱮ ᱠᱟᱱᱟ, ᱡᱟᱦᱟᱸ ᱞᱮᱠᱟ ᱫᱚ ᱱᱚᱣᱟ ᱡᱟᱦᱟᱸ ᱤᱥᱩ ᱠᱚ ᱱᱤᱛ ᱪᱟᱞᱟᱜ ᱠᱟᱱᱟ, ᱡᱟᱦᱟᱸ ᱞᱮᱠᱟ ᱫᱚ ᱟᱨᱡᱤ ᱠᱚᱨ ᱨᱮᱱᱟᱜ ᱜᱷᱚᱴᱚᱱᱟ, ᱱᱚᱣᱟ ᱫᱚ ᱥᱩᱫᱷᱩ ᱟᱵᱚᱱᱟᱜ ᱫᱤᱥᱚᱢ ᱫᱚ ᱵᱟᱝᱟ, ᱫᱤᱥᱚᱢ ᱵᱟᱦᱨᱮ ᱨᱮᱦᱚᱸ ᱱᱚᱣᱟ ᱠᱚ ᱤᱫᱤ ᱠᱟᱛᱮ ᱠᱚ ᱰᱤᱥᱠᱟᱥ ᱮᱫᱟ᱾ ᱮᱱᱠᱷᱟᱱ ᱡᱟᱦᱟᱸᱭ ᱠᱚ ᱱᱤᱛ ᱫᱷᱟᱹᱵᱤᱡ ᱱᱚᱣᱟ ᱠᱚ ᱤᱫᱤ ᱠᱟᱛᱮ ᱵᱟᱝ ᱯᱮ ᱨᱚᱲ ᱮᱫᱟ, ᱵᱚᱛᱚᱨᱚᱜ ᱠᱟᱱᱟ ᱯᱮ, ᱟᱞᱚ ᱯᱮ ᱵᱚᱛᱚᱨᱚᱜ ᱛᱟᱵᱚᱱᱟ᱾ ᱮᱱᱠᱷᱟᱱ ᱱᱚᱣᱟ ᱠᱚ ᱤᱫᱤ ᱠᱟᱛᱮ ᱰᱤᱴᱮᱞᱥ ᱵᱷᱟᱵ ᱛᱮᱯᱮ ᱵᱟᱲᱟᱭ ᱫᱟᱲᱮᱭᱟᱜᱼᱟ ᱯᱮ, ᱱᱚᱰᱮ ᱠᱷᱚᱱᱟᱜ ᱰᱤᱴᱮᱞᱥ ᱵᱷᱟᱵ ᱛᱮᱯᱮ ᱯᱟᱲᱦᱟᱣ ᱫᱟᱲᱮᱭᱟᱜᱼᱟ ᱠᱚ᱾ ᱮᱱᱠᱷᱟᱱ ᱱᱚᱣᱟ ᱠᱚ ᱤᱫᱤ ᱠᱟᱛᱮ ᱱᱤᱛ ᱫᱷᱟᱹᱵᱤᱡ ᱪᱮᱫ ᱛᱟᱯᱮ ᱩᱭᱦᱟᱹᱨ ᱫᱷᱟᱨᱟ, ᱪᱮᱫ ᱯᱮ ᱩᱭᱦᱟᱹᱨ ᱮᱫᱟ, ᱚᱱᱟ ᱦᱚᱸ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾